ᱦᱳᱭ, ᱪᱮᱫ ᱨᱤᱞᱟᱹᱢᱟᱞᱟ ᱜᱮᱢ ᱧᱮᱞᱮᱜᱼᱟ? ᱟᱢᱟᱜ ᱱᱚᱡᱚᱨ ᱛᱮ ᱚᱠᱟ ᱞᱮᱠᱟᱢ ᱧᱮᱞᱮᱜᱼᱟ? ᱵᱚᱠᱚᱞ ᱵᱚᱠᱚᱞᱮᱢ ᱧᱮᱞᱮᱜᱼᱟ ᱪᱮ ᱨᱤᱞᱟᱹᱢᱟᱞᱟᱢ ᱧᱮᱞᱮᱜᱼᱟ? ᱟᱨᱮ, ᱛᱤᱱᱟᱹᱜ ᱨᱤᱞᱟᱹᱢᱟᱞᱟ ᱛᱚ ᱧᱮᱞᱚᱜ ᱠᱟᱱᱟ ᱡᱮ ᱛᱤᱱᱟᱹᱜ ᱢᱚᱡᱽ ᱟᱵᱚᱣᱟᱜ ᱱᱚᱜᱼᱚᱭ ᱡᱟᱦᱟᱸ ᱯᱟᱛᱟ ᱜᱮ ᱦᱩᱭᱩᱜ ᱠᱟᱱᱟ, ᱡᱚᱛᱚ ᱨᱮᱵᱚᱱ ᱮᱱᱮᱡ ᱠᱟᱱᱟ ᱵᱚᱱ, ᱮᱢᱚᱱ ᱠᱤ ᱫᱤᱠᱩ ᱠᱚᱣᱟᱜ ᱚᱱᱟ ᱯᱟᱛᱟ ᱠᱚᱨᱮ ᱦᱚᱸ ᱠᱚ ᱦᱚᱦᱚ ᱤᱫᱤᱭᱮᱫ ᱵᱚᱱᱟ ᱠᱚ, ᱮᱱᱮᱡ ᱠᱟᱱᱟ ᱵᱚᱱ, ᱨᱟᱹᱥᱠᱟᱹᱜ ᱠᱟᱱᱟ ᱵᱚᱱ᱾ ᱱᱮᱛᱟ ᱠᱚᱠᱚ, ᱨᱟᱡᱽᱱᱤᱛᱤ ᱨᱮᱱ ᱱᱮᱛᱟ ᱠᱚᱠᱚ ᱦᱚᱦᱚ ᱤᱫᱤᱭᱮᱫ ᱵᱚᱱᱟ ᱠᱚ, ᱟᱠᱚᱣᱟᱜ ᱚᱱᱟ ᱥᱴᱮᱡᱽ ᱥᱩᱨ ᱨᱮᱠᱚ ᱮᱱᱮᱡ ᱦᱚᱪᱚᱭᱮᱫ ᱵᱚᱱᱟ ᱠᱚ, ᱥᱴᱮᱡᱽ ᱪᱮᱛᱟᱱ ᱨᱮᱠᱚ ᱮᱱᱮᱡ ᱦᱚᱪᱚᱭᱮᱫ ᱵᱚᱱᱟ᱾ ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱟᱵᱚ ᱫᱚ ᱢᱟᱱᱮ ᱡᱟᱦᱟᱸ ᱛᱤᱨᱮ ᱵᱚ ᱮᱱᱮᱡᱼᱟ, ᱩᱱ ᱡᱚᱦᱚᱜ ᱵᱚ ᱨᱟᱹᱥᱠᱟᱹᱜᱼᱟ᱾ ᱪᱮᱫ ᱮᱢ ᱢᱮᱱᱟ? ᱨᱟᱹᱥᱠᱟᱹ ᱞᱟᱹᱜᱤᱫ ᱵᱚᱱ ᱮᱱᱮᱡᱼᱟ᱾ ᱟᱫᱚ ᱨᱟᱹᱥᱠᱟᱹ ᱢᱮᱱᱟᱜ ᱛᱮᱜᱮ ᱛᱚᱵᱚᱱ ᱮᱱᱮᱡ ᱠᱟᱱᱟ᱾ ᱮᱱᱠᱷᱟᱱ ᱢᱟᱱᱮ ᱟᱵᱚ ᱫᱚ ᱥᱟᱨᱟ ᱜᱷᱟᱱᱮ ᱫᱩᱠ ᱨᱮᱜᱮ ᱵᱚ ᱛᱟᱦᱮᱱ ᱠᱟᱱᱟ᱾ ᱮᱱᱮᱡ ᱠᱟᱱᱟ ᱵᱚ ᱠᱷᱟᱹᱞᱤ ᱨᱟᱹᱥᱠᱟᱹ ᱞᱟᱹᱜᱤᱫ᱾ ᱚᱱᱟ ᱛᱮᱜᱮ ᱥᱮ ᱨᱟᱹᱥᱠᱟᱹ ᱞᱟᱹᱜᱤᱫ ᱵᱚᱱ ᱮᱱᱮᱡ ᱠᱟᱱᱟ᱾ ᱫᱩᱠ ᱨᱮ ᱡᱩᱫᱤᱢ ᱡᱚᱵᱮ ᱠᱚᱜᱼᱟ, ᱢᱤᱫ ᱡᱚᱲᱮ ᱠᱷᱟᱱ ᱨᱟᱹᱥᱠᱟᱹ ᱧᱚᱜ ᱤᱧ ᱮᱱᱮᱡ ᱧᱚᱜᱟ᱾ ᱟᱫᱚ ᱵᱟᱝ ᱢᱮᱱᱟᱜ ᱫᱚ, ᱨᱟᱹᱥᱠᱟᱹ ᱫᱚ ᱥᱟᱨᱟ ᱠᱷᱚᱱ ᱜᱮ ᱨᱟᱹᱥᱠᱟᱹ ᱢᱮᱱᱟᱜ ᱜᱮᱭᱟ᱾ ᱟᱫᱚ ᱚᱱᱟ ᱨᱟᱹᱥᱠᱟᱹ ᱵᱷᱤᱛᱤᱨ ᱨᱮᱜᱮ ᱢᱤᱫᱴᱮᱡ ᱫᱚ ᱦᱩᱭᱩᱜ ᱠᱟᱱᱟ ᱮᱱᱮᱡ ᱥᱮᱨᱮᱧ᱾ ᱦᱟᱺᱰᱤ ᱯᱟᱹᱣᱨᱟᱹ, ᱱᱚᱣᱟ ᱦᱚᱸᱛᱚ ᱢᱤᱫᱴᱮᱱ ᱨᱟᱹᱥᱠᱟᱹ ᱠᱟᱱᱟ᱾ ᱪᱚᱞᱚ, ᱨᱟᱹᱥᱠᱟᱹ ᱫᱚ ᱛᱤᱦᱤᱧ ᱫᱚ ᱢᱤᱫ ᱵᱳᱛᱚᱞ ᱯᱟᱹᱣᱨᱟᱹ ᱟᱹᱜᱩ ᱠᱟᱛᱮᱧ ᱧᱩᱭᱟ᱾ ᱦᱳᱭ, ᱱᱚᱜᱼᱚ ᱱᱚᱝᱠᱟᱱᱟᱜ ᱨᱟᱹᱥᱠᱟᱹ ᱠᱚ᱾ ᱟᱢ ᱡᱩᱫᱤᱢ ᱨᱟᱹᱥᱠᱟᱹᱜᱼᱟ ᱡᱟᱦᱟᱱᱟᱜ ᱛᱮᱜᱮ, ᱮᱱᱠᱷᱟᱱ ᱪᱮᱫ ᱤᱧ ᱪᱤᱠᱟᱹ ᱫᱟᱲᱮᱭᱟᱜᱼᱟ? ᱟᱨ ᱨᱟᱹᱥᱠᱟᱹ ᱛᱮ ᱨᱟᱹᱥᱠᱟᱹ ᱦᱟᱯᱮ ᱤᱧ ᱠᱷᱟᱴᱚ ᱫᱷᱟᱨᱟᱧ ᱞᱟᱹᱭ ᱟᱢᱟ᱾ ᱨᱟᱹᱥᱠᱟᱹ ᱡᱟᱦᱟᱸ ᱵᱚ ᱢᱮᱱᱟ ᱢᱚᱡᱟ, ᱢᱚᱡᱟ ᱫᱚ ᱞᱚᱜᱚᱱ ᱧᱟᱢᱚᱜᱼᱟ ᱚᱠᱟᱨᱮ? ᱢᱚᱡᱟ ᱫᱚ ᱞᱚᱜᱚᱱ ᱧᱟᱢᱚᱜᱼᱟ ᱵᱟᱹᱲᱤᱡ ᱠᱟᱹᱢᱤ ᱨᱮ᱾ ᱚᱱᱟ ᱥᱚᱸᱜᱮ ᱢᱚᱡᱟᱢ ᱧᱟᱢᱟ᱾ ᱡᱟᱦᱟᱸᱭ ᱜᱮ ᱧᱩᱭ ᱢᱮ, ᱚᱱᱟ ᱧᱩ ᱠᱚᱫᱚ ᱪᱮᱫ ᱞᱮᱠᱟ? ᱚᱱᱟ ᱫᱚ ᱵᱟᱹᱲᱤᱡ ᱡᱤᱱᱤᱥ ᱠᱟᱱᱟ, ᱟᱫᱚᱢ ᱧᱩ ᱞᱮᱠᱷᱟᱱ ᱜᱮ ᱢᱚᱡᱟᱢ ᱧᱟᱢᱟ᱾ ᱮᱱᱮᱡ ᱥᱮᱨᱮᱧ ᱨᱮ ᱢᱟᱛᱟᱣ ᱠᱚᱜ ᱢᱮ, ᱢᱟᱱᱮ ᱚᱱᱟ ᱥᱚᱸᱜᱮ ᱢᱚᱡᱟ ᱧᱟᱢᱚᱜᱼᱟ᱾ ᱮᱱᱮᱡ ᱥᱮᱨᱮᱧ ᱨᱟᱹᱥᱠᱟᱹ ᱠᱷᱟᱹᱛᱤᱨ ᱜᱮ ᱛᱮᱦᱮᱧ ᱟᱵᱚ ᱥᱟᱱᱛᱟᱲ ᱠᱚ ᱱᱚᱝᱠᱟ ᱰᱟᱢᱟᱰᱳᱞ ᱨᱮᱫᱚ ᱢᱮᱱᱟᱜ ᱵᱚᱱᱟ᱾ ᱟᱪᱪᱷᱟ᱾ ᱨᱟᱹᱥᱠᱟᱹ ᱜᱮ ᱚᱱᱟ ᱫᱚ ᱥᱟᱨᱥᱟᱜ ᱠᱟᱱᱟ᱾ ᱟᱫᱚ ᱥᱚᱢᱟᱡᱽ ᱫᱚ ᱩᱰᱩᱞ ᱰᱩᱵᱩᱞᱚᱜ ᱠᱟᱱᱟ, ᱟᱵᱚᱣᱟᱜ ᱨᱟᱹᱥᱠᱟᱹ ᱥᱟᱨᱥᱟᱜ ᱠᱟᱱᱟ᱾ ᱡᱟᱦᱟᱸ ᱨᱮᱜᱮ ᱱᱮᱛᱟ ᱢᱚᱱᱛᱨᱤ ᱠᱚ ᱦᱤᱡᱩᱜᱼᱟ, ᱚᱸᱰᱮ ᱜᱮᱵᱚᱱ ᱮᱱᱮᱡᱼᱟ᱾ ᱡᱟᱦᱟᱸᱭ ᱮᱱᱮᱡᱟ, ᱩᱱᱤ ᱫᱚ ᱪᱤᱞᱤ ᱵᱚᱱ ᱢᱮᱛᱟᱭᱟ? ᱱᱟᱪᱱᱤ᱾ ᱱᱟᱪᱱᱤ᱾ ᱟᱨ ᱮᱱᱠᱷᱟᱱ ᱟᱵᱚ ᱱᱟᱪᱱᱤ ᱠᱟᱱᱟ ᱥᱮ ᱪᱮᱫ ᱞᱮᱠᱟ? ᱦᱳᱭ, ᱟᱫᱚ ᱢᱟᱱᱮ, ᱟᱫᱚ ᱮᱱᱮᱡ ᱥᱮᱨᱮᱧ ᱢᱟ ᱵᱷᱟᱞᱮ ᱡᱤᱱᱤᱥ ᱠᱟᱱᱟ ᱥᱮ? ᱤᱧ ᱫᱚ ᱵᱟᱹᱧ ᱢᱮᱱᱮᱫ ᱵᱟᱹᱲᱤᱡ ᱡᱤᱱᱤᱥ ᱠᱟᱱᱟ ᱢᱮᱱᱛᱮ᱾ ᱡᱟᱦᱟᱸᱭ ᱮᱱᱮᱡ ᱟᱭ, ᱩᱱᱤ ᱪᱤᱞᱤ ᱵᱚ ᱢᱮᱛᱟᱭᱟ? ᱱᱟᱪᱚᱱᱤᱭᱟᱹ᱾ ᱦᱳᱭ, ᱱᱟᱪᱚᱱᱤᱭᱟᱹ᱾ ᱮᱱᱠᱷᱟᱱ ᱟᱵᱚ ᱱᱟᱪᱚᱱᱤᱭᱟᱹ ᱠᱟᱱᱟ ᱵᱚ᱾ ᱱᱚᱣᱟ ᱨᱮᱵᱮᱱ ᱢᱟ᱾ ᱦᱳᱭ, ᱟᱫᱚ ᱚᱱᱠᱟ ᱢᱟ ᱡᱚᱛᱚ ᱜᱮ ᱱᱟᱪᱚᱱᱤᱭᱟᱹ ᱠᱟᱱᱟ ᱠᱚ᱾ ᱦᱳᱭ, ᱡᱚᱛᱚ ᱥᱟᱛᱮ ᱱᱟᱪᱚᱱᱤᱭᱟᱹ ᱠᱟᱱᱟ ᱠᱚ, ᱱᱟᱪᱚᱱᱤᱭᱟᱹ ᱠᱟᱱᱟ ᱠᱚ ᱩᱱᱠᱩ᱾ ᱡᱟᱦᱟᱸᱭ ᱮᱱᱮᱡ ᱟᱭ, ᱱᱟᱪᱚᱱᱤᱭᱟᱹ ᱠᱟᱱᱟ᱾ ᱟᱫᱚ ᱟᱨ ᱮᱱᱮᱡ ᱥᱮᱨᱮᱧ ᱫᱚ ᱫᱚᱨᱠᱟᱨ ᱛᱚ ᱢᱮᱱᱟᱜᱼᱟ ᱥᱮ? ᱤᱧ ᱫᱚ ᱵᱟᱹᱧ ᱢᱮᱱᱮᱫ ᱫᱚ ᱵᱟᱹᱱᱩᱜ ᱟᱹᱱᱤᱡ ᱫᱚᱨᱠᱟᱨ᱾ ᱮᱱᱮᱡ ᱢᱮ, ᱟᱢ ᱮᱱᱮᱡ ᱟᱠᱟ ᱛᱟᱦᱮᱱ ᱢᱮ᱾ ᱡᱚᱛᱚ ᱮᱱᱮᱡ ᱯᱮ, ᱚᱲᱟᱜ ᱵᱚᱝᱥᱚ ᱟᱯᱮ ᱡᱟᱦᱟᱸ ᱜᱮ ᱢᱮᱱᱟᱜ ᱯᱮ, ᱡᱟᱦᱟᱸᱭ ᱠᱚ ᱮᱱᱮᱡ ᱥᱟᱱᱟᱭᱮᱫ ᱯᱮᱭᱟ ᱚᱲᱟᱜ ᱦᱚᱲ᱾ ᱟᱫᱚ ᱛᱟᱦᱞᱮ ᱤᱧ ᱫᱚ ᱨᱟᱹᱥᱠᱟᱹ ᱞᱟᱹᱜᱤᱫ ᱫᱚ ᱪᱮᱫ ᱤᱧ ᱪᱤᱠᱟᱹᱭᱟ? ᱦᱮᱸ? ᱨᱟᱹᱥᱠᱟᱹ ᱞᱟᱹᱜᱤᱫ ᱫᱚ ᱪᱮᱫ ᱤᱧ ᱪᱤᱠᱟᱹᱭᱟ? ᱮᱱᱮᱡ ᱢᱮ᱾ ᱮᱱᱮᱡ ᱢᱮ᱾ ᱡᱟᱦᱟᱸ ᱜᱮ ᱢᱮᱱᱟᱜ ᱯᱮ, ᱜᱤᱫᱽᱨᱟᱹ ᱯᱤᱫᱽᱨᱟᱹ ᱚᱲᱟᱜ ᱨᱮ, ᱟᱭᱳ ᱵᱟᱵᱟ, ᱜᱤᱫᱽᱨᱟᱹ, ᱜᱚᱲᱚᱢ ᱦᱟᱲᱟᱢ, ᱜᱚᱲᱚᱢ ᱵᱩᱲᱦᱤ, ᱮᱱᱮᱡ ᱯᱮ᱾ ᱮᱱᱮᱡ ᱛᱮ ᱞᱟᱹᱯᱩᱜ ᱞᱟᱹᱯᱩᱜ ᱩᱛᱟᱹᱨ ᱯᱮ ᱟᱠᱷᱲᱟ ᱠᱚ᱾ ᱟᱫᱚ ᱛᱟᱦᱞᱮ ᱢᱟᱱᱮ ᱪᱮᱫ ᱪᱤᱠᱟᱹ ᱦᱩᱭᱩᱜᱼᱟ? ᱤᱧ ᱱᱟᱥᱮᱱᱟᱜ ᱠᱞᱤᱭᱟᱨ ᱤᱧ ᱢᱮᱥᱮ, ᱪᱮᱫ ᱪᱤᱠᱟᱹ ᱦᱩᱭᱩᱜ ᱛᱤᱧᱟᱹ? ᱨᱟᱹᱥᱠᱟᱹ ᱞᱟᱹᱜᱤᱫ ᱫᱚ ᱪᱮᱫ ᱪᱤᱠᱟᱹ ᱦᱩᱭᱩᱜ ᱛᱤᱧᱟᱹ? ᱮᱱᱮᱡ ᱵᱟᱫᱟᱞ ᱵᱟᱹᱱᱩᱜ ᱛᱤᱧᱟᱹ ᱠᱤ? ᱢᱟᱱᱮ ᱤᱧ ᱱᱤᱛᱚᱜ ᱤᱧ ᱜᱮᱢ ᱠᱚᱱᱯᱷᱤᱭᱩᱡᱽ ᱠᱤᱫᱤᱧᱟ᱾ ᱮᱱᱮᱡ ᱢᱮ, ᱨᱟᱹᱥᱠᱟᱹᱜ ᱥᱟᱱᱟᱭᱮᱫ ᱢᱮᱠᱷᱟᱱ ᱮᱱᱮᱡ ᱢᱮ᱾ ᱨᱟᱹᱥᱠᱟᱹ ᱫᱚ ᱢᱟᱱᱮ ᱚᱸᱰᱮ ᱜᱮ ᱢᱮᱱᱟᱜᱼᱟ, ᱮᱴᱟᱜ ᱡᱟᱭᱜᱟ ᱨᱮᱫᱚ ᱵᱟᱹᱱᱩᱜ ᱟᱹᱱᱤᱡ᱾ ᱥᱮ ᱪᱮᱫ ᱞᱮᱠᱟ? ᱟᱫᱚ ᱮᱴᱟᱜ ᱡᱟᱭᱜᱟ ᱫᱚ ᱟᱨ ᱪᱮᱫ ᱞᱮᱠᱟ, ᱚᱠᱟᱨᱤᱧ ᱨᱟᱹᱥᱠᱟᱹᱭᱟ? ᱮᱱᱟᱱ ᱚᱱᱟ ᱵᱟᱹᱠᱤ ᱠᱚᱢᱟ ᱮᱠᱫᱚᱢ ᱥᱮᱛᱟᱜ ᱠᱷᱚᱡ ᱠᱟᱹᱢᱤ ᱢᱮ, ᱤᱭᱟᱹᱭ ᱢᱮ, ᱦᱮᱸ, ᱠᱟᱹᱢᱤ ᱢᱮ, ᱡᱚᱢ ᱢᱮ, ᱤᱥᱤᱱ ᱢᱮ, ᱱᱚᱝᱠᱟ ᱠᱟᱛᱮ ᱜᱮᱛᱚ ᱫᱤᱱ ᱫᱚ ᱯᱟᱨᱚᱢᱚᱜ ᱠᱟᱱᱟ᱾ ᱟᱫᱚ ᱚᱱᱟ ᱛᱟᱞᱟᱨᱮ ᱛᱷᱚᱲᱟ ᱜᱟᱱ ᱮᱱᱮᱡ ᱥᱮᱨᱮᱧ ᱞᱮᱠᱟᱱᱟᱜ ᱨᱟᱹᱥᱠᱟᱹ ᱧᱟᱢᱚᱜ ᱠᱟᱱᱟ, ᱚᱱᱟ ᱠᱷᱟᱹᱛᱤᱨ ᱨᱟᱹᱥᱠᱟᱹ ᱦᱩᱭᱩᱜ ᱠᱟᱱᱟ᱾ ᱛᱟᱦᱞᱮ ᱟᱢ ᱱᱟᱥᱮ ᱞᱟᱹᱭ ᱢᱮ, ᱨᱟᱹᱥᱠᱟᱹ ᱫᱚ ᱚᱠᱟᱨᱮᱧ ᱧᱟᱢᱟ? ᱮᱱᱮᱡ ᱵᱟᱫᱮ ᱨᱟᱹᱥᱠᱟᱹ ᱚᱠᱟᱨᱮᱧ ᱧᱟᱢᱟ? ᱮᱱᱮᱡ ᱥᱮᱨᱮᱧ ᱵᱟᱫ ᱠᱟᱛᱮ᱾ ᱫᱚ ᱟᱵᱚ, ᱤᱧ ᱫᱚ ᱧᱮᱞ ᱢᱮ, ᱨᱟᱹᱥᱠᱟᱹ ᱫᱚ ᱛᱚᱵᱮ ᱮᱱᱟᱝ ᱤᱧ ᱵᱩᱡᱷᱟᱹᱣᱟ, ᱟᱵᱚ ᱥᱚᱢᱟᱡᱽ ᱠᱷᱚᱱ ᱥᱚᱢᱚᱥᱥᱟ ᱡᱟᱦᱟᱸ ᱛᱤᱥ ᱪᱟᱵᱟᱜᱼᱟ᱾ ᱟᱵᱚ ᱥᱚᱢᱟᱡᱽ ᱦᱤᱸᱥᱟᱹ ᱥᱩᱭᱟᱹ ᱵᱟᱝ ᱪᱟᱵᱟᱜᱼᱟ, ᱟᱵᱚ ᱫᱷᱚᱨᱮ ᱮᱞᱟᱝ ᱩᱢᱩᱞ ᱱᱚᱡᱚᱨ ᱡᱟᱦᱟᱸ ᱜᱮ ᱢᱮᱱᱟᱜᱼᱟ᱾ ᱱᱚᱝᱠᱟᱱᱟᱜ ᱡᱟᱦᱟᱸ ᱜᱮ ᱢᱮᱱᱟᱜᱼᱟ ᱟᱵᱚᱣᱟᱜ ᱥᱚᱢᱟᱡᱽ ᱨᱮ, ᱟᱹᱰᱤᱜᱟᱱ ᱢᱮᱱᱟᱜᱼᱟ, ᱤᱧ ᱩᱱᱟᱹᱜ ᱰᱷᱮᱨ ᱫᱚ ᱵᱟᱹᱧ ᱞᱟᱹᱭᱟᱢ ᱠᱟᱱᱟ ᱱᱤᱛᱚᱜ ᱫᱚ᱾ ᱟᱪᱪᱷᱟ᱾ ᱡᱟᱦᱟᱸ ᱜᱮ ᱟᱵᱚ ᱢᱟᱹᱱᱢᱤ ᱵᱮᱱᱟᱣ ᱟᱠᱟᱫ ᱵᱚ ᱥᱚᱢᱚᱥᱥᱟ ᱟᱵᱚ ᱥᱚᱢᱟᱡᱽ ᱛᱟᱞᱟᱨᱮ, ᱚᱱᱟ ᱥᱚᱢᱚᱥᱥᱟ ᱠᱚ ᱪᱟᱵᱟ ᱞᱮᱱᱠᱷᱟᱱ ᱤᱧ ᱫᱚ ᱨᱟᱹᱥᱠᱟᱹᱧ ᱵᱩᱡᱷᱟᱹᱣᱟ᱾ ᱟᱫᱚ ᱛᱟᱦᱞᱮ ᱟᱢ ᱡᱚᱠᱷᱚᱱ ᱨᱟᱹᱥᱠᱟᱹᱢ ᱵᱩᱡᱷᱟᱹᱣᱟ, ᱩᱱ ᱥᱚᱢᱚᱭ ᱟᱫᱚᱢ ᱪᱮᱫ ᱮᱢ ᱪᱤᱠᱟᱹᱭᱟ? ᱫᱩᱲᱩᱵ ᱠᱚᱜ ᱟᱢ? ᱢᱟᱱᱮ ᱨᱟᱹᱥᱠᱟᱹᱧ ᱵᱩᱡᱷᱟᱹᱣ ᱞᱮᱠᱷᱟᱱ ᱫᱚ ᱤᱧ ᱦᱚᱲ ᱴᱷᱮᱱ ᱧᱮᱞ ᱦᱚᱪᱚᱜ ᱟᱹᱧ, ᱛᱚᱵᱮ ᱮᱱᱟᱝ ᱟᱢ ᱴᱷᱤᱠᱟᱹᱭᱟ ᱨᱟᱹᱥᱠᱟᱹᱭᱮᱱᱟ ᱪᱮ ᱪᱮᱫ᱾ ᱤᱧ ᱢᱚᱱᱮ ᱢᱚᱱᱮ ᱛᱤᱧ ᱨᱟᱹᱥᱠᱟᱹ ᱫᱟᱲᱮᱭᱟᱜᱼᱟ ᱵᱷᱤᱛᱨᱤ ᱛᱮ, ᱤᱧ ᱮᱱᱮᱡ ᱨᱮᱱᱟᱜ ᱤᱧ ᱨᱟᱹᱥᱠᱟᱹ᱾ ᱟᱫᱚ ᱨᱟᱹᱥᱠᱟᱹ ᱞᱮᱠᱷᱟᱱ ᱢᱟᱱᱮ ᱵᱟᱭᱨᱮ ᱠᱷᱚᱱ ᱢᱤᱫᱴᱮᱱ ᱫᱚ ᱵᱩᱡᱷᱟᱹᱜᱼᱟ ᱡᱮ ᱱᱩᱭ ᱦᱚᱲ ᱫᱚ ᱨᱟᱹᱥᱠᱟᱹᱜ ᱠᱟᱱᱟᱭ, ᱢᱟᱱᱮ ᱨᱟᱹᱥᱠᱟᱹ ᱞᱮᱠᱷᱟᱱ ᱠᱤ ᱟᱢ ᱫᱚ ᱱᱚᱝᱠᱟ ᱟᱨᱚ ᱪᱤᱱᱛᱟᱹ ᱨᱮᱜᱮᱢ ᱫᱩᱲᱩᱵ ᱠᱚᱜᱼᱟ? ᱦᱚᱲ ᱴᱷᱮᱱ ᱥᱚᱫᱚᱨ ᱨᱮᱱᱟᱜ ᱫᱚ ᱪᱮᱫ ᱢᱮᱱᱟᱜᱼᱟ? ᱤᱧ ᱢᱚᱱᱮᱨᱮ ᱥᱟᱱᱛᱤ ᱠᱩᱥᱤᱧ ᱵᱩᱡᱷᱟᱹᱣ ᱠᱮᱫ ᱠᱷᱟᱱ ᱜᱮ ᱦᱩᱭᱱᱟ᱾ ᱦᱚᱲᱮ ᱧᱮᱞᱟ ᱛᱚᱵᱮ ᱮᱱᱟᱝ ᱤᱧ ᱪᱮᱫ ᱞᱮᱠᱟ ᱤᱧ ᱧᱮᱞ ᱦᱚᱪᱚ ᱞᱮᱱ ᱮᱱᱟᱝ᱾ ᱨᱟᱹᱥᱠᱟᱹ ᱞᱟᱹᱜᱤᱫ ᱛᱮᱫᱚ ᱟᱢ ᱫᱚ ᱦᱟᱸᱜ ᱵᱟᱢ, ᱢᱟᱱᱮ, ᱮᱱᱮᱡ ᱥᱮᱨᱮᱧ ᱥᱮᱫ ᱫᱚ ᱵᱟᱝ, ᱢᱟᱱᱮ, ᱱᱚᱝᱠᱟ ᱜᱮ ᱟᱢᱟᱜ ᱨᱟᱹᱥᱠᱟᱹ ᱫᱚ᱾ ᱦᱳᱭ, ᱤᱧᱟᱹᱜ ᱨᱟᱹᱥᱠᱟᱹ ᱚᱱᱮᱧ ᱞᱟᱹᱭᱟᱫ ᱢᱮ᱾ ᱨᱚᱵᱚᱴ ᱠᱚ ᱞᱮᱠᱟ᱾ ᱚᱱᱮᱧ ᱞᱟᱹᱭᱟᱫ ᱢᱮ, ᱤᱧ ᱢᱟ ᱤᱧᱟᱹᱜ ᱨᱟᱹᱥᱠᱟᱹ ᱫᱚ ᱟᱵᱚ ᱥᱚᱢᱟᱡᱽ ᱨᱮᱱ ᱦᱚᱲ ᱱᱟᱯᱟᱭ ᱨᱮ ᱡᱟᱦᱟᱸ ᱛᱤᱥ ᱵᱚ ᱛᱟᱦᱮᱱᱟ, ᱩᱱ ᱡᱚᱦᱚᱜ ᱨᱟᱹᱥᱠᱟᱹᱧ ᱵᱩᱡᱷᱟᱹᱣᱟ᱾ ᱩᱱ ᱡᱚᱦᱚᱜ ᱤᱧ ᱱᱟᱯᱟᱭ ᱨᱤᱧ ᱛᱟᱦᱮᱱᱟ, ᱩᱱ ᱡᱚᱦᱚᱜ ᱤᱧ ᱠᱩᱥᱤᱧ ᱵᱩᱡᱷᱟᱹᱣᱟ᱾ ᱟᱨ ᱡᱟᱦᱟᱱᱟᱜ ᱜᱮ ᱥᱟᱰᱮᱭᱮᱱᱟ, ᱚᱱᱟᱛᱮ ᱤᱧ ᱨᱟᱹᱥᱠᱟᱹᱜᱼᱟ᱾ ᱟᱫᱚ, ᱢᱟᱱᱮ, ᱚᱠᱟ ᱞᱮᱠᱟᱱ, ᱪᱮᱫ ᱞᱮᱠᱟᱧ ᱢᱮᱱᱟ, ᱪᱮᱫ ᱞᱮᱠᱟ ᱵᱟᱹᱧ ᱢᱮᱱᱟ, ᱟᱢ ᱴᱷᱤᱠᱟᱹ ᱧᱟᱢ ᱜᱮᱭᱟᱢ᱾ ᱢᱟᱱᱮ, ᱤᱧ ᱡᱟᱦᱟᱱᱟᱜ ᱜᱮ ᱥᱟᱰᱮᱭᱟ, ᱚᱱᱟ ᱥᱟᱰᱮ ᱟᱸᱡᱚᱢ ᱛᱤᱧ ᱨᱟᱹᱥᱠᱟᱹᱜᱼᱟ᱾ ᱟᱨᱤᱧ ᱮᱱᱮᱡᱼᱟ, ᱫᱚᱱ ᱵᱟᱲᱟᱭᱟᱹᱧ᱾ ᱟᱫᱚ ᱛᱟᱦᱞᱮ ᱵᱟᱢ ᱨᱟᱹᱥᱠᱟᱹᱜᱼᱟ ᱥᱟᱰᱮ ᱟᱸᱡᱚᱢ ᱛᱮ, ᱤᱭᱟᱹ ᱟᱸᱡᱚᱢ ᱛᱮ, ᱥᱮᱨᱮᱧ ᱟᱸᱡᱚᱢ ᱛᱮ, ᱨᱩ ᱟᱸᱡᱚᱢ ᱛᱮ? ᱛᱤᱱᱟᱹᱜ, ᱢᱟᱱᱮ, ᱛᱤᱱᱟᱹᱜ ᱡᱷᱚᱢᱚᱨ ᱡᱷᱚᱢᱚᱨ ᱨᱩ ᱠᱚ ᱥᱟᱰᱮᱭᱟ, ᱦᱮᱸ? ᱚᱱᱟ ᱡᱟᱦᱟᱱᱟᱜ ᱠᱩᱭᱞᱤ ᱟᱲᱟᱝ ᱞᱮᱠᱟ ᱥᱮᱨᱮᱧ ᱠᱚ ᱟᱸᱡᱚᱢᱚᱜᱼᱟ᱾ ᱡᱟᱦᱟᱱᱟᱜ ᱥᱟᱰᱮ ᱛᱮᱧ ᱨᱟᱹᱥᱠᱟᱹᱜᱼᱟ, ᱢᱟᱱᱮ, ᱚᱱᱟ ᱫᱚ ᱩᱭᱦᱟᱹᱨ ᱢᱮ, ᱤᱧ ᱫᱩᱧ ᱢᱮᱱᱟ, ᱜᱤᱫᱽᱨᱟᱹ ᱞᱮᱠᱟᱱ ᱚᱱᱟ ᱫᱚ ᱵᱩᱫᱽᱫᱷᱤ ᱦᱟᱛᱟᱝ ᱥᱚᱢᱟᱱ ᱞᱮᱠᱟ ᱢᱮᱱ ᱞᱮᱠᱷᱟᱱ ᱜᱟᱱᱚᱜᱼᱟ᱾ ᱢᱟᱱᱮ ᱵᱩᱡᱷᱟᱹᱣ ᱥᱚᱠᱛᱤ ᱫᱚ ᱟᱵᱚ ᱢᱟᱱᱮ ᱡᱟᱦᱟᱱᱟᱜ ᱥᱟᱰᱮ ᱛᱮᱜᱮ ᱪᱮᱫ ᱨᱟᱹᱥᱠᱟᱹᱜᱼᱟ ᱤᱧ᱾ ᱦᱟᱱᱟ ᱥᱟᱰᱮᱭᱮᱱᱟ, ᱤᱧ ᱱᱚᱰᱮᱧ ᱮᱱᱮᱡ ᱠᱟᱱᱟ ᱵᱟᱸᱫᱚᱨ ᱞᱮᱠᱟ᱾ ᱟᱨᱮ, ᱱᱚᱝᱠᱟ ᱛᱚ ᱧᱮᱞᱚᱜ ᱠᱟᱱᱟ, ᱧᱮᱞ ᱢᱮ, ᱛᱤᱱᱟᱹᱜ ᱦᱚᱲ ᱠᱚ ᱨᱟᱹᱥᱠᱟᱹᱭᱟ, ᱛᱤᱱᱟᱹᱜ ᱢᱚᱡᱽ᱾ ᱟᱢ ᱚᱨᱠᱮᱥᱴᱨᱟ ᱠᱚᱨᱮᱢ ᱧᱮᱞ ᱟᱠᱟᱫ ᱜᱮᱭᱟ, ᱥᱮᱨᱮᱧ ᱩᱱᱤ ᱦᱚᱲᱟᱜ ᱵᱟᱝ ᱟᱸᱡᱚᱢᱚᱜ ᱠᱟᱱᱟ, ᱢᱟᱱᱮ ᱥᱮᱨᱮᱧ ᱫᱚ ᱥᱮᱨᱮᱧ ᱵᱟᱝ ᱟᱸᱡᱚᱢᱚᱜ ᱠᱟᱱᱟ, ᱮᱠᱷᱟᱱ ᱰᱷᱟᱰᱟᱢ ᱰᱷᱤᱰᱤᱢ ᱟᱸᱡᱚᱢᱚᱜ ᱠᱟᱱᱟ, ᱚᱱᱟ ᱨᱮ ᱛᱤᱱᱟᱹᱜ ᱨᱟᱹᱥᱠᱟᱹ, ᱛᱤᱱᱟᱹᱜ ᱞᱩᱦᱩ᱾ ᱚᱱᱮ ᱚᱱᱟ ᱜᱮᱛᱚ ᱟᱵᱚ ᱡᱟᱦᱟᱸ ᱠᱚ ᱪᱮᱫ ᱟᱠᱟᱫ ᱵᱚᱱᱟ, ᱱᱚᱣᱟ ᱛᱮᱫᱚ ᱵᱚ ᱨᱟᱹᱥᱠᱟᱹᱜᱼᱟ, ᱚᱱᱟ ᱛᱮᱫᱚ ᱵᱚ ᱨᱟᱹᱥᱠᱟᱹᱜᱼᱟ᱾ ᱱᱚᱣᱟ ᱫᱚ ᱦᱟᱹᱱᱠᱩ ᱱᱚᱣᱟ ᱥᱟᱰᱮ ᱞᱮᱱᱠᱷᱟᱱ ᱫᱚᱠᱚ ᱮᱱᱮᱡ ᱠᱟᱱᱟ, ᱪᱮᱫᱟᱜ ᱟᱵᱚ ᱦᱚᱸᱵᱚ ᱮᱱᱮᱡᱼᱟ? ᱪᱚᱞᱚ, ᱞᱟᱭᱤᱱ ᱢᱮ ᱞᱟᱜᱽ ᱡᱟᱣ᱾ ᱱᱚᱣᱟ ᱨᱮᱜᱮ ᱵᱚᱱ ᱱᱤᱛᱚᱜ ᱫᱚ ᱫᱷᱩᱲᱤ ᱚᱴᱟᱝ᱾ ᱟᱨ ᱱᱚᱝᱠᱟᱱ ᱠᱤᱪᱷᱩ ᱨᱟᱹᱥᱠᱟᱹ ᱢᱮᱱᱟᱜᱼᱟ, ᱡᱟᱦᱟᱸ ᱫᱚ ᱟᱫᱚ ᱢᱟᱱᱮ ᱯᱟᱹᱣᱨᱟᱹ ᱠᱚ ᱵᱟᱝ ᱧᱩ ᱞᱮᱠᱷᱟᱱ ᱨᱟᱹᱥᱠᱟᱹ ᱦᱚᱸ ᱵᱟᱝ ᱦᱤᱡᱩᱜ ᱛᱟᱦᱮᱱᱟ᱾ ᱪᱚᱞᱚ ᱤᱧ ᱨᱟᱹᱥᱠᱟᱹ ᱧᱚᱜ ᱤᱧ, ᱮᱱᱮᱡ ᱧᱚᱜ ᱤᱧ, ᱞᱟᱦᱟᱨᱮ ᱚᱱᱟ ᱢᱤᱫ ᱫᱷᱟᱣ ᱟᱹᱰᱤ ᱢᱤᱫ ᱦᱚᱲᱟᱜ ᱵᱳᱛᱚᱞ ᱨᱟᱹᱥᱠᱟᱹ ᱟᱹᱰᱤ ᱞᱮᱠᱟ ᱢᱮᱱᱟᱜᱼᱟ᱾ ᱚᱠᱚᱭ ᱠᱚᱪᱚ ᱢᱮᱱᱟᱜ ᱠᱚᱣᱟ, ᱤᱧ ᱫᱚᱧ ᱠᱩᱢᱵᱽᱲᱩ ᱧᱚᱜ ᱞᱮᱠᱷᱟᱱ ᱨᱟᱹᱥᱠᱟᱹᱧ ᱵᱩᱡᱷᱟᱹᱣᱟ᱾ ᱚᱠᱚᱭ ᱠᱚᱫᱚ ᱢᱮᱱᱟᱜ ᱠᱚᱣᱟ, ᱤᱧ ᱫᱚ ᱦᱟᱹᱱᱤ ᱱᱟᱹᱭᱟᱜ ᱠᱟᱛᱷᱟᱧ ᱪᱩᱜᱽᱞᱤ ᱵᱟᱲᱟ ᱧᱚᱜ ᱞᱮᱠᱷᱟᱱ ᱠᱟᱹᱴᱤᱡ ᱨᱟᱹᱥᱠᱟᱹᱧ ᱵᱩᱡᱷᱟᱹᱣᱟ᱾ ᱟᱹᱰᱤ ᱞᱮᱠᱟᱱ ᱦᱚᱲ ᱢᱮᱱᱟᱜ ᱠᱚᱣᱟ ᱚᱱᱠᱟᱜᱮ, ᱱᱟᱱᱟ ᱯᱨᱚᱠᱟᱨ ᱦᱚᱲ᱾ ᱤᱧᱟᱹᱜ ᱨᱟᱹᱥᱠᱟᱹ, ᱤᱧ ᱚᱠᱟ ᱞᱮᱠᱟ ᱨᱟᱹᱥᱠᱟᱹᱧ ᱵᱩᱡᱷᱟᱹᱣᱟ, ᱤᱧ ᱚᱱᱟ ᱫᱚ ᱤᱧᱤᱧ ᱵᱩᱡᱷᱟᱹᱣᱟ᱾ ᱟᱨ ᱡᱟᱦᱟᱸᱭ ᱨᱟᱹᱥᱠᱟᱹᱜ ᱠᱟᱱᱟ ᱮᱱᱮᱡ ᱥᱮᱨᱮᱧ ᱛᱮ, ᱠᱩᱢᱵᱽᱲᱩ ᱛᱮ, ᱱᱮᱭᱟᱣ ᱛᱟᱯᱟᱢ ᱛᱮ, ᱦᱚᱲ ᱟᱹᱰᱤ ᱞᱮᱠᱟ ᱠᱚ ᱨᱟᱹᱥᱠᱟᱹ ᱫᱟᱲᱮᱭᱟᱜᱼᱟ᱾ ᱟᱪᱪᱷᱟ, ᱟᱪᱪᱷᱟ᱾ ᱛᱟᱨ ᱢᱟᱱᱮ ᱟᱢᱟᱜ ᱨᱟᱹᱥᱠᱟᱹ ᱫᱚ ᱦᱩᱭᱩᱜ ᱠᱟᱱᱟ ᱡᱮ ᱟᱵᱚ ᱠᱚᱣᱟᱜ ᱥᱚᱢᱚᱥᱥᱟ ᱥᱚᱢᱟᱫᱷᱟᱱ ᱞᱮᱠᱷᱟᱡ ᱜᱮ ᱟᱢ ᱫᱚ ᱨᱟᱹᱥᱠᱟᱹᱢ ᱵᱩᱡᱷᱟᱹᱣᱟ᱾ ᱦᱚᱸ, ᱩᱱ ᱡᱚᱦᱚᱜ ᱱᱟ ᱤᱧ ᱫᱚ ᱨᱟᱹᱥᱠᱟᱹᱧ ᱵᱩᱡᱷᱟᱹᱣᱟ᱾ ᱛᱟᱦᱞᱮ ᱟᱨ ᱱᱤᱛᱚᱜ ᱡᱟᱦᱟᱸᱭ ᱠᱚ ᱨᱟᱹᱥᱠᱟᱹᱭᱮᱫᱟ, ᱛᱟᱦᱞᱮ ᱚᱱᱟ ᱫᱚ ᱨᱟᱹᱥᱠᱟᱹ ᱫᱚ ᱟᱢ ᱫᱚ ᱢᱟᱱᱮ ᱵᱟᱢ ᱢᱚᱱᱮ ᱛᱟᱦᱮᱱᱟ ᱡᱮ ᱱᱚᱣᱟ ᱫᱚ ᱨᱟᱹᱥᱠᱟᱹ ᱠᱟᱱᱟ? ᱮ ᱵᱷᱟᱹᱭ, ᱪᱮᱫ ᱤᱧ ᱢᱮᱛᱟᱢᱟ? ᱟᱞᱮ ᱠᱚᱣᱟᱜ ᱨᱟᱹᱥᱠᱟᱹ ᱫᱚ ᱟᱢ ᱫᱚ ᱨᱟᱹᱥᱠᱟᱹ ᱫᱚ ᱵᱟᱢ ᱢᱮᱱᱟ? ᱟᱞᱮ ᱱᱤᱛᱚᱜ ᱥᱟᱢᱱᱮ ᱚᱱᱛᱮ ᱚᱨᱠᱮᱥᱴᱨᱟ ᱦᱩᱭᱩᱜᱼᱟ, ᱪᱟᱞᱟᱜ ᱟᱞᱮ, ᱮᱱᱮᱡ ᱞᱮ ᱪᱟᱞᱟᱜᱼᱟ᱾ ᱟᱞᱮᱭᱟᱜ ᱫᱚ ᱚᱱᱟ ᱫᱚ ᱨᱟᱹᱥᱠᱟᱹ ᱫᱚ ᱵᱟᱝ ᱠᱟᱱᱟ᱾ ᱟᱞᱮ ᱫᱚᱞᱮ ᱵᱟᱹᱲᱤᱡ ᱮᱫᱟ, ᱵᱚᱫᱱᱟᱢ ᱮᱫᱟᱞᱮ᱾ ᱨᱟᱹᱥᱠᱟᱹ ᱧᱩᱛᱩᱢ ᱛᱮ ᱡᱟᱦᱟᱱᱟᱜ ᱜᱮ ᱡᱟᱦᱟᱸ ᱪᱤᱠᱟᱹ ᱞᱮᱠᱷᱟᱱ ᱤᱧ ᱨᱟᱹᱥᱠᱟᱹᱜ ᱟᱹᱧ, ᱤᱧ ᱫᱚ ᱦᱚᱲ ᱠᱚᱧ ᱜᱚᱡ ᱠᱚ ᱠᱷᱟᱱ ᱤᱧ ᱨᱟᱹᱥᱠᱟᱹᱧ ᱵᱩᱡᱷᱟᱹᱣᱟ᱾ ᱤᱧᱟᱹᱜ ᱨᱟᱹᱥᱠᱟᱹ ᱟᱢ ᱵᱟᱢ ᱠᱩᱥᱤᱭᱟᱜ ᱠᱟᱱᱟ᱾ ᱤᱧ ᱦᱚᱲ ᱠᱚᱧ ᱨᱮᱡ ᱠᱚᱣᱟ, ᱚᱱᱟᱛᱮ ᱤᱧᱤᱧ ᱨᱟᱹᱥᱠᱟᱹᱜᱼᱟ᱾ ᱟᱢᱮᱢ ᱨᱟᱹᱜᱤᱜ ᱠᱟᱱᱟ, ᱠᱮᱥᱟᱹᱧ ᱠᱟᱱᱟᱢ᱾ ᱤᱧᱟᱹᱜ ᱨᱟᱹᱥᱠᱟᱹ ᱟᱢ ᱵᱟᱢ ᱧᱮᱞ ᱥᱟᱦᱟᱣᱮᱜᱼᱟ, ᱠᱩᱥᱤ ᱵᱟᱢ ᱵᱩᱡᱷᱟᱹᱣᱮᱜᱼᱟ᱾ ᱤᱧᱟᱹᱜ ᱨᱟᱹᱥᱠᱟᱹ ᱫᱚ ᱨᱟᱹᱥᱠᱟᱹ ᱫᱚ ᱵᱟᱝ ᱠᱟᱱᱟ᱾ ᱟᱫᱚ ᱟᱢ ᱫᱚ ᱚᱱᱟ ᱫᱚᱢ ᱠᱷᱚᱛᱤᱭᱮᱫᱟ ᱛᱚ, ᱦᱚᱲᱟᱜ ᱮᱢ ᱠᱷᱚᱛᱤᱭᱮᱫᱟ᱾ ᱵᱟᱝ ᱭᱟ, ᱨᱟᱹᱥᱠᱟᱹ ᱠᱟᱱᱟ ᱵᱚ, ᱤᱧᱟᱹᱜ ᱠᱷᱚᱛᱤᱜ ᱨᱮᱦᱚᱸ ᱚᱱᱟ ᱨᱮᱜᱮ ᱨᱟᱹᱥᱠᱟᱹ ᱫᱚᱧ ᱢᱮᱱᱟᱜᱼᱟ᱾ ᱟᱫᱚ ᱩᱱᱤ ᱢᱤᱫ ᱟᱢᱟᱜ ᱨᱟᱹᱥᱠᱟᱹ ᱞᱟᱹᱜᱤᱫ ᱛᱮ ᱟᱨ ᱢᱤᱫ ᱦᱚᱲᱟᱜ ᱨᱟᱹᱥᱠᱟᱹᱢ ᱪᱟᱵᱟᱭᱮᱫᱟ ᱛᱚ, ᱩᱱᱤᱭᱟᱜ ᱡᱤᱭᱚᱱ ᱜᱮᱢ ᱪᱟᱵᱟᱭᱮᱫᱟ, ᱚᱱᱟ ᱫᱚ ᱠᱳᱱᱳ ᱨᱟᱹᱥᱠᱟᱹ ᱦᱩᱭᱱᱟ? ᱤᱧ ᱢᱟ ᱵᱷᱟᱭ ᱚᱱᱟ ᱛᱮᱜᱤᱧ ᱨᱟᱹᱥᱠᱟᱹᱜ ᱠᱟᱱᱟ, ᱟᱨ ᱵᱟᱢ ᱪᱤᱠᱟᱹᱭᱟ᱾ ᱚᱱᱟ ᱚᱱᱠᱟ ᱨᱟᱹᱥᱠᱟᱹ ᱫᱚ ᱵᱟᱝ ᱦᱩᱭᱩᱜᱼᱟ, ᱚᱱᱟ ᱫᱚ ᱨᱟᱹᱥᱠᱟᱹ ᱫᱚ ᱵᱟᱝ ᱠᱟᱱᱟ᱾ ᱪᱮᱫ ᱠᱟᱱᱟ ᱟᱫᱚ ᱚᱱᱟ ᱫᱚ? ᱚᱱᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱤᱫ ᱦᱚᱲ ᱢᱤᱫ ᱦᱚᱲᱮ ᱨᱮᱡᱮ ᱠᱷᱟᱱ ᱩᱱᱤ ᱨᱮᱡᱮ ᱫᱩᱠᱩᱜ ᱛᱮ᱾ ᱟᱫᱚ ᱢᱤᱫ ᱦᱚᱲᱟᱜ ᱡᱤᱣᱤᱢ ᱦᱟᱛᱟᱣᱟ, ᱟᱫᱚ ᱫᱩᱠ ᱫᱚ ᱵᱟᱝ ᱠᱟᱱᱟ ᱠᱤ? ᱱᱚᱰᱮ ᱫᱚ ᱨᱟᱹᱥᱠᱟᱹ ᱨᱮᱱᱟᱜ ᱫᱚ ᱚᱠᱟᱨᱮ ᱢᱮᱱᱟᱜᱼᱟ? ᱦᱳᱭ, ᱢᱤᱫ ᱦᱚᱲ ᱡᱟᱦᱟᱸᱭᱟᱜ ᱡᱤᱣᱤ ᱦᱟᱛᱟᱣ ᱠᱮᱜᱼᱟ, ᱩᱱᱤ ᱦᱟᱛᱟᱣ ᱟᱨ ᱫᱩᱠᱩᱜ ᱛᱮ᱾ ᱦᱮᱸ? ᱢᱤᱫ ᱦᱚᱲ ᱡᱩᱫᱤ ᱡᱟᱦᱟᱸᱭᱟᱜ ᱡᱤᱣᱤ ᱦᱟᱛᱟᱣ ᱠᱮᱜᱼᱟᱭ, ᱦᱮᱸ᱾ ᱟᱨ ᱡᱤᱣᱤ ᱦᱟᱛᱟᱣᱤᱡ ᱪᱮᱫ ᱫᱩᱠᱮ ᱵᱩᱡᱷᱟᱹᱣ ᱛᱮ? ᱟᱫᱚ, ᱦᱮᱸ, ᱵᱩᱡᱷᱟᱹᱣ᱾ ᱫᱩᱠᱮ ᱵᱩᱡᱷᱟᱹᱣᱟ ᱪᱮ ᱞᱟᱹᱜᱤᱫ ᱠᱩᱥᱤ ᱵᱩᱡᱷᱟᱹᱣᱟ? ᱟᱫᱚ ᱩᱱᱤ ᱫᱚ ᱩᱱᱤ ᱪᱮᱛᱟᱱ ᱨᱮ ᱱᱤᱨᱵᱷᱚᱨᱟᱭ, ᱩᱱᱤ ᱜᱚᱡ ᱠᱟᱛᱮ ᱟᱫᱚ ᱥᱩᱠᱮ ᱵᱩᱡᱽ ᱫᱟ ᱥᱮ ᱫᱩᱠᱮ ᱵᱩᱡᱽ ᱫᱟ᱾ ᱥᱩᱠ ᱦᱚᱸᱭ ᱵᱩᱡᱽ ᱫᱟᱲᱮᱭᱟᱜᱼᱟ, ᱡᱩᱫᱤ ᱩᱱᱤ ᱵᱚᱫᱞᱟ ᱦᱟᱛᱟᱣ ᱨᱮᱱᱟᱜ ᱢᱮᱱᱟᱜ ᱛᱟᱭᱟ, ᱥᱩᱠ ᱦᱚᱸᱭ ᱵᱩᱡᱽ ᱫᱟᱲᱮᱭᱟᱜᱼᱟ᱾ ᱟᱨ ᱡᱩᱫᱤ ᱵᱷᱩᱞ ᱠᱟᱨᱚᱥᱚᱛᱚ ᱦᱩᱭᱮᱱ ᱛᱟᱭᱟ, ᱛᱟᱦᱚᱞᱮ ᱚᱱᱟ ᱫᱩᱠ ᱦᱚᱸᱭ ᱵᱩᱡᱽ ᱫᱟᱲᱮᱭᱟᱜᱼᱟ᱾ ᱡᱟᱦᱟᱱᱟᱜ ᱨᱮ ᱨᱟᱹᱥᱠᱟᱹ, ᱚᱱᱮᱧ ᱢᱮᱱ ᱠᱮᱜᱼᱟ, ᱯᱩᱨᱟᱹ ᱵᱟᱹᱲᱤᱡ ᱠᱟᱹᱢᱤ ᱨᱮᱫᱚ ᱥᱚᱸᱜᱮ ᱢᱚᱡᱟ ᱧᱟᱢᱚᱜᱼᱟ᱾ ᱢᱟᱲᱟᱝ ᱥᱟᱶᱨᱮ ᱢᱚᱡᱟ ᱧᱟᱢᱚᱜᱼᱟ, ᱢᱟᱱᱮ ᱠᱟᱹᱢᱤᱭᱟᱢ, ᱡᱟᱦᱟᱱᱟᱜ ᱜᱮᱢ ᱠᱟᱹᱢᱤᱭᱟ, ᱵᱩᱜᱤᱢ ᱠᱟᱹᱢᱤᱭᱟ ᱟᱨ ᱵᱟᱠᱷᱟᱱ ᱵᱟᱹᱲᱤᱡ ᱮᱢ ᱠᱟᱹᱢᱤᱭᱟ᱾ ᱵᱩᱜᱤ ᱠᱟᱹᱢᱤ ᱫᱚ ᱢᱟᱲᱟᱝ ᱤᱭᱟᱹ ᱧᱟᱢᱚᱜᱼᱟ, ᱥᱟᱡᱟ᱾ ᱵᱩᱜᱤ ᱡᱩᱫᱤᱢ ᱠᱟᱹᱢᱤᱭᱟ, ᱢᱟᱲᱟᱝ ᱥᱟᱡᱟ ᱧᱟᱢᱚᱜᱼᱟ, ᱟᱸᱴ ᱵᱩᱡᱷᱟᱹᱜᱼᱟ, ᱠᱚᱥᱴᱚ ᱵᱩᱡᱷᱟᱹᱜᱼᱟ ᱵᱩᱜᱤ ᱠᱟᱹᱢᱤ ᱨᱮᱫᱚ, ᱛᱟᱭᱚᱢ ᱛᱮ ᱢᱚᱡᱟ ᱧᱟᱢᱚᱜᱼᱟ᱾ ᱟᱨ ᱵᱟᱹᱲᱤᱡ ᱠᱟᱹᱢᱤ ᱨᱮᱫᱚ ᱥᱚᱸᱜᱮ ᱢᱚᱡᱟᱢ ᱧᱟᱢᱟ, ᱛᱟᱭᱚᱢ ᱛᱮᱫᱚ ᱥᱟᱡᱟᱢ ᱧᱟᱢᱟ᱾ ᱟᱪᱪᱷᱟ᱾ ᱱᱤᱛ ᱡᱩᱫᱤ ᱢᱚᱡᱟᱢ ᱦᱟᱛᱟᱣ ᱠᱟᱜᱼᱟ, ᱛᱟᱭᱚᱢ ᱵᱤᱫᱟᱹᱞ ᱫᱚᱢ ᱢᱟᱨᱦᱟᱭᱚᱜ ᱜᱮᱭᱟ, ᱵᱟᱢ ᱵᱩᱡᱷᱟᱹᱣᱟ᱾